ᱣᱟ, ᱟᱹᱰᱤ ᱱᱟᱯᱟᱭ ᱜᱮ ᱧᱮᱞᱚᱜ ᱠᱟᱱᱟ ᱟᱵᱚ ᱱᱚᱣᱟ ᱥᱟᱶᱛᱟ ᱨᱮᱱᱟᱜ ᱦᱚᱨᱚᱜ ᱵᱟᱸᱫᱮ ᱠᱚ, ᱞᱩᱜᱽᱲᱤ ᱠᱚ, ᱯᱟᱹᱧᱪᱤ ᱠᱚ, ᱫᱷᱩᱛᱤ ᱠᱚᱦᱚᱸ, ᱥᱟᱹᱲᱤ ᱠᱚᱦᱚᱸ᱾ ᱟᱨ ᱞᱟᱹᱭᱟᱠᱚ ᱱᱚᱜᱼᱚ ᱱᱟ ᱯᱩᱠᱷᱨᱤ ᱨᱮᱫᱚ ᱵᱚᱸᱜᱟ ᱢᱤᱫᱴᱟᱝ ᱢᱮᱱᱟᱭᱟ, ᱨᱩᱢ ᱠᱟᱛᱮ ᱜᱮ ᱚᱸᱰᱮ ᱠᱚ ᱪᱟᱞᱟᱜ ᱟᱠᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱰᱤᱞᱟᱨ ᱨᱮ ᱢᱮᱱᱟᱜ ᱞᱤᱧᱟ ᱱᱤᱛᱚᱜ ᱫᱚ ᱦᱟᱸᱜ, ᱱᱚᱰᱮ ᱨᱟᱥᱚᱱ ᱵᱤᱛᱚᱨᱚᱱ ᱦᱩᱭᱩᱜ ᱠᱟᱱᱟ᱾ ᱦᱟᱭ ᱦᱮᱞᱳ, ᱥᱟᱱᱟᱢ ᱠᱚ ᱡᱚᱦᱟᱨ ᱜᱮ, ᱟᱹᱞᱤᱧ ᱜᱮ ᱥᱟᱹᱜᱩᱱᱟᱛᱷ ᱥᱚᱨᱮᱱ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱯᱷᱩᱞ ᱮᱱᱴᱟᱨᱴᱮᱱᱢᱮᱱᱴ ᱟᱨ ᱡᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱱᱤᱛᱚᱜ ᱫᱚ ᱡᱟᱥᱴ ᱯᱟᱴ ᱱᱚᱣᱟ ᱨᱟᱴ ᱯᱟᱴ ᱥᱟᱡᱟᱣ ᱥᱟᱯᱲᱟᱣ ᱠᱟᱛᱮ ᱱᱟᱦᱟᱜ ᱪᱟᱞᱟᱣ ᱦᱩᱭᱩᱜ ᱠᱟᱱᱟ ᱥᱟᱨᱚᱥᱠᱚᱬᱟ ᱦᱟᱴ᱾ ᱟᱨ ᱥᱟᱱᱟᱢ ᱠᱚᱧ ᱫᱮᱠᱷᱟᱣ ᱟᱯᱮ ᱠᱟᱱᱟ ᱛᱮᱦᱮᱧᱟᱜ ᱦᱟᱴ ᱪᱮᱫ ᱞᱮᱠᱟ ᱦᱩᱭᱩᱜ ᱠᱟᱱᱟ᱾ ᱟᱨ ᱪᱟᱞᱟᱣ ᱫᱚ ᱦᱟᱸᱜ ᱟᱹᱰᱤ ᱥᱮᱛᱟᱜ ᱨᱮ ᱪᱟᱞᱟᱣ ᱦᱩᱭᱩᱜ ᱠᱟᱱᱟ᱾ ᱟᱨ ᱤᱥᱠᱮ ᱵᱟᱫ ᱧᱮᱞᱟᱵᱚᱱ, ᱧᱟᱯᱟᱢ ᱟᱵᱚᱱ ᱚᱸᱰᱮ ᱜᱮ ᱦᱟᱴ ᱨᱮᱜᱮ, ᱦᱮᱸ ᱥᱮ᱾ ᱟᱨ ᱥᱟᱱᱟᱢ ᱠᱤᱪᱷᱩ ᱵᱚᱱ ᱧᱮᱞᱟᱵᱚᱱ᱾ ᱟᱨ ᱪᱮᱱᱮᱞ ᱨᱮ ᱡᱟᱦᱟᱸ ᱛᱤᱱᱟᱹᱜ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱟᱨ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱤᱛᱚᱜ ᱨᱟᱴᱯᱟᱴ ᱱᱚᱛᱮ ᱵᱚᱞᱚ ᱞᱮᱱ ᱜᱮ ᱵᱟᱡᱟᱨ ᱥᱮᱱ, ᱧᱮᱞ ᱫᱟᱵᱚᱱ ᱪᱮᱫ ᱠᱚ ᱦᱟᱸᱜ ᱠᱚ ᱫᱚᱠᱟᱱ ᱟᱠᱟᱫᱼᱟ ᱵᱚᱱ᱾ ᱠᱷᱟᱹᱞᱤ ᱧᱮᱞ ᱜᱮᱵᱚᱱ ᱧᱮᱞᱟ, ᱦᱟᱛᱟᱣ ᱠᱚᱫᱚ ᱵᱟᱵᱚ ᱦᱟᱛᱟᱣᱟ᱾ ᱟᱨ ᱱᱤᱛᱚᱜ ᱵᱚᱱ ᱪᱟᱞᱟᱜ ᱠᱟᱱᱟ ᱵᱚᱱ, ᱚᱸᱰᱮ ᱢᱤᱫᱴᱟᱝ ᱦᱳᱴᱮᱞ ᱢᱮᱱᱟᱜᱼᱟ, ᱱᱚᱛᱮ ᱫᱚ ᱵᱟᱝ ᱪᱟᱞᱟᱣ ᱦᱩᱭᱩᱜᱼᱟ, ᱱᱤᱝᱠᱟ ᱯᱟᱦᱴᱟ ᱥᱮᱱ ᱪᱟᱞᱟᱣ ᱦᱩᱭᱩᱜᱼᱟ᱾ ᱱᱚᱛᱮ ᱫᱚᱠᱟᱱ ᱠᱚ ᱢᱮᱱᱟᱜᱼᱟ ᱚᱱᱟ ᱵᱷᱤᱛᱨᱤ ᱥᱮᱱ᱾ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱱᱚᱜᱼᱚᱭ ᱟᱹᱰᱤ ᱱᱟᱯᱟᱭ ᱱᱟᱯᱟᱭ ᱯᱟᱹᱧᱪᱤ ᱥᱟᱹᱲᱤ ᱠᱚ᱾ ᱟᱨ ᱱᱩᱠᱩ ᱠᱚᱠᱚ ᱞᱟᱹᱭᱮᱜᱼᱟ, ᱞᱟᱹᱭᱮᱜᱼᱟ, ᱚᱠᱟ ᱨᱤᱱᱤᱡ ᱨᱤᱯᱳᱨᱴᱟᱨ ᱮ ᱦᱮᱡ ᱮᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱦᱚᱸ ᱜᱚᱴᱟ ᱜᱮ ᱫᱚᱠᱟᱱ ᱢᱮᱱᱟᱜᱼᱟ᱾ ᱟᱨ ᱱᱤᱛᱚᱜ ᱜᱮ ᱱᱚᱜᱼᱚᱭ ᱥᱟᱠᱨᱟᱛ ᱟᱹᱣᱨᱤ ᱨᱮᱜᱮ ᱱᱚᱝᱠᱟ ᱵᱷᱤᱲ ᱦᱟᱸᱜ, ᱢᱟᱱᱮ ᱞᱟᱹᱭ ᱞᱮᱠᱷᱟᱱ ᱫᱚ ᱥᱮᱛᱟᱜ ᱨᱮᱱᱟᱜ ᱤᱭᱟᱹ ᱠᱟᱱᱟ, ᱥᱤᱱ ᱠᱟᱱᱟ᱾ ᱛᱚ ᱚᱱᱞᱤ ᱫᱚᱠᱟᱱ ᱜᱮᱠᱚ ᱦᱮᱡ ᱠᱟᱛᱮ ᱠᱚ ᱫᱩᱲᱩᱵ ᱟᱠᱟᱱᱟ, ᱦᱟᱛᱟᱣ ᱦᱚᱲ ᱠᱚ ᱟᱹᱣᱨᱤ ᱠᱚ ᱦᱤᱡᱩᱜᱼᱟ᱾ ᱮᱱᱛᱮ ᱨᱮᱦᱚᱸ ᱵᱷᱤᱲ ᱫᱚ ᱟᱹᱰᱤ ᱡᱳᱨ ᱵᱷᱤᱲᱚᱜᱼᱟ, ᱢᱟᱱᱮ ᱱᱚᱰᱮ ᱯᱮᱨᱮᱡ ᱪᱟᱵᱟᱜᱼᱟ ᱯᱩᱨᱟᱹ ᱮᱠᱫᱚᱢ ᱯᱷᱩᱞ ᱦᱟᱣᱩᱥᱚᱜᱼᱟ, ᱦᱟᱣᱩᱥ ᱯᱷᱩᱞᱚᱜᱼᱟ, ᱯᱷᱩᱞ ᱦᱟᱣᱩᱥ ᱤᱧ ᱞᱟᱹᱭᱮᱜᱼᱟ, ᱦᱟᱣᱩᱥ ᱯᱷᱩᱞᱚᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱡᱳᱨ ᱠᱚ ᱠᱚᱭᱚᱜ ᱤᱧ ᱠᱟᱱᱟ ᱦᱚᱲ ᱠᱚ, ᱵᱟᱠᱚ ᱧᱮᱞ ᱵᱟᱲᱟ ᱟᱠᱟᱫ ᱠᱚᱣᱟ ᱥᱮ᱾ ᱟᱨ ᱱᱚᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱱᱟᱯᱟᱭ ᱱᱟᱯᱟᱭ ᱯᱟᱹᱧᱪᱤ ᱥᱟᱹᱲᱤ ᱠᱚᱠᱚ ᱟᱠᱟ ᱟᱠᱟᱫᱼᱟ ᱠᱚ᱾ ᱪᱮᱫ ᱠᱚ ᱢᱮᱛᱟᱜ ᱠᱟᱱᱟ, ᱯᱟᱹᱧᱪᱤ ᱥᱟᱹᱲᱤ ᱜᱮᱥᱮ? ᱞᱩᱝᱜᱤ ᱯᱟᱹᱧᱪᱤ ᱥᱮ ᱯᱟᱹᱧᱪᱤ ᱥᱟᱹᱲᱤ ᱠᱚ, ᱡᱟᱹᱥᱛᱤ ᱵᱤᱥᱮᱥ ᱠᱟᱨ ᱥᱟᱹᱲᱤ ᱜᱮ ᱦᱟᱸᱜ ᱧᱮᱞᱚᱜ ᱠᱟᱱᱟ᱾ ᱟᱨ ᱱᱚᱜᱼᱚ ᱱᱚᱰᱮᱱᱟᱜ ᱴᱮᱥᱱᱟᱨᱤ ᱠᱚ, ᱟᱹᱰᱤ ᱱᱟᱯᱟᱭ ᱱᱟᱯᱟᱭ ᱴᱮᱥᱱᱟᱨᱤ ᱠᱚ ᱫᱚᱠᱟᱱ ᱟᱠᱟᱫᱼᱟ ᱠᱚ, ᱢᱚᱱᱳᱦᱚᱨᱤ ᱴᱮᱥᱱᱟᱨᱤ᱾ ᱱᱚᱛᱮ ᱜᱚᱴᱟ ᱫᱩᱲᱩᱵ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱰᱮ ᱞᱩᱜᱽᱲᱤ ᱫᱚᱠᱟᱱᱤᱧ ᱫᱮᱠᱷᱟᱣ ᱟᱯᱮ ᱠᱟᱱᱟ ᱦᱟᱯᱮ᱾ ᱣᱟᱦ! ᱧᱮᱞ ᱯᱮ, ᱱᱤᱛᱚᱜ ᱧᱮᱞ ᱯᱮ᱾ ᱧᱮᱞ ᱞᱮᱠᱷᱟᱱ ᱜᱮ ᱦᱟᱛᱟᱣ ᱥᱟᱱᱟᱣᱟ ᱠᱷᱟᱹᱞᱤ᱾ ᱥᱟᱠᱨᱟᱛ ᱥᱮᱴᱮᱨᱚᱜ ᱠᱟᱱᱟ, ᱡᱟᱦᱟᱸ ᱠᱚ ᱦᱟᱛᱟᱣ ᱨᱮᱱᱟᱜ ᱢᱚᱱᱮ ᱢᱮᱱᱟᱜ ᱛᱟᱵᱚᱱᱟ, ᱱᱚᱰᱮ ᱯᱮ ᱦᱤᱡᱩᱜᱼᱟ ᱥᱟᱹᱨᱩᱥᱚᱱᱟ ᱦᱟᱴ᱾ ᱟᱨ ᱧᱮᱞ ᱫᱟᱲᱮᱭᱟᱜ ᱠᱟᱱᱟ ᱯᱮ, ᱟᱨ ᱱᱚᱛᱮ ᱫᱚ ᱦᱟᱸᱜ ᱱᱚᱜᱼᱚᱭ ᱰᱮᱠᱪᱤ ᱫᱚᱠᱟᱱ, ᱰᱮᱠᱪᱤ ᱦᱚᱸ, ᱰᱮᱠᱪᱤ ᱠᱚ, ᱵᱟᱠᱥᱟ ᱠᱚ, ᱵᱟᱹᱞᱴᱤᱱ ᱠᱚ, ᱱᱚᱜᱼᱚᱭ ᱡᱚᱛᱚ ᱠᱤᱪᱷᱩ ᱢᱮᱱᱟᱜᱼᱟ᱾ ᱟᱨ ᱱᱚᱜᱼᱚ ᱱᱚᱰᱮ ᱦᱚᱸᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱱᱚᱜᱼᱚᱭ ᱠᱷᱟᱹᱞᱤ ᱡᱟᱹᱥᱛᱤ ᱵᱤᱥᱮᱥ ᱠᱟᱨ ᱥᱟᱹᱲᱤ ᱧᱮᱞᱚᱜ ᱠᱟᱱᱟ᱾ ᱫᱷᱩᱛᱤ ᱠᱚᱦᱚᱸ ᱢᱮᱱᱟᱜ ᱜᱮᱭᱟ, ᱚᱛ ᱠᱚᱨᱮ ᱫᱚᱦᱚ ᱟᱠᱟᱱᱟ ᱫᱷᱩᱛᱤ ᱫᱚ᱾ ᱱᱚᱜᱼᱚᱭ ᱯᱮ ᱧᱮᱞ ᱫᱟᱲᱮᱭᱟᱜ, ᱠᱷᱟᱹᱞᱤ ᱠᱚ ᱟᱠᱟ ᱟᱠᱟᱫ ᱠᱚ᱾ ᱟᱨ ᱫᱮᱞᱟ ᱵᱚᱱ ᱪᱟᱞᱟᱣ ᱞᱮᱱ ᱱᱤᱛᱚᱜ ᱫᱚ ᱦᱟᱸᱜ ᱥᱚᱵᱽᱡᱤ ᱢᱟᱨᱠᱮᱴ ᱥᱮᱱ᱾ ᱥᱚᱵᱽᱡᱤ ᱢᱟᱨᱠᱮᱴ ᱥᱮᱱ ᱵᱚᱱ ᱪᱟᱞᱟᱣ ᱞᱮᱱ ᱜᱮ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱱᱩᱭ ᱫᱚ ᱵᱷᱩᱥᱤ ᱫᱚᱠᱟᱱ ᱠᱟᱱᱟᱭ᱾ ᱟᱨ ᱱᱚᱛᱮ ᱱᱚᱣᱟ ᱠᱚᱨᱮ ᱦᱚᱸ ᱵᱷᱩᱥᱤ ᱫᱚᱠᱟᱱ, ᱜᱚᱴᱟ ᱠᱚ ᱫᱩᱲᱩᱵ ᱟᱠᱟᱱᱟ᱾ ᱱᱚᱰᱮ ᱫᱟᱹᱛᱟᱹᱱᱤ ᱠᱚ ᱟᱹᱜᱩ ᱟᱠᱟᱫ, ᱱᱚᱜᱼᱚᱭ ᱛᱤᱸᱜᱩ ᱟᱠᱟᱫ ᱠᱚ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱤᱥᱠᱮ ᱵᱟᱫ ᱱᱚᱣᱟ ᱞᱮᱸᱜᱟ ᱯᱟᱥᱴᱟ ᱵᱚᱱ ᱪᱟᱞᱟᱣ ᱞᱮᱱᱜᱮ᱾ ᱱᱚᱝᱠᱟᱛᱮ ᱱᱚᱣᱟ ᱠᱚᱨᱮ ᱯᱮᱸᱭᱟᱡᱽ ᱠᱚ, ᱟᱨ ᱨᱟᱹᱥᱩᱱ ᱠᱚ, ᱟᱨ ᱩᱱᱤ ᱵᱮᱥ ᱦᱟᱸᱜ ᱵᱟᱹᱞᱤᱧ ᱠᱮᱢᱨᱟ ᱟᱠᱟᱫᱼᱟ, ᱪᱮᱫᱟᱜ ᱥᱮ ᱛᱟᱲᱟᱢ ᱛᱩᱞᱩᱡ ᱠᱮᱢᱨᱟ ᱢᱟᱱᱮ ᱚᱱᱠᱟ ᱠᱞᱤᱭᱟᱨ ᱵᱟᱝ ᱠᱮᱢᱨᱟ ᱦᱩᱭ ᱠᱟᱱᱟ᱾ ᱟᱹᱞᱩ ᱠᱚ, ᱱᱤᱛᱚᱜ ᱢᱟ ᱟᱹᱞᱩ ᱥᱚᱥᱛᱟ ᱟᱠᱟᱱᱟ᱾ ᱱᱚᱰᱮ ᱱᱚᱜᱼᱚᱭ ᱟᱹᱞᱩ, ᱯᱩᱨᱟᱹ ᱟᱹᱞᱩ ᱜᱚᱫᱟᱢ ᱠᱟᱱᱟ ᱱᱚᱣᱟ ᱫᱚ᱾ ᱯᱩᱨᱟᱹ ᱜᱟᱹᱰᱤ ᱠᱚᱛᱮ ᱠᱚ ᱟᱹᱜᱩᱭᱟ ᱟᱹᱞᱩ ᱠᱚ᱾ ᱵᱤᱞᱟᱹᱛᱤ, ᱵᱤᱞᱟᱹᱛᱤ ᱫᱚ ᱵᱟᱝ ᱠᱟᱱᱟ, ᱯᱩᱨᱟᱹ ᱯᱮᱸᱭᱟᱡᱽ ᱠᱟᱱᱟ᱾ ᱯᱮᱸᱭᱟᱡᱽ ᱦᱚᱸ ᱵᱤᱞᱟᱹᱛᱤ ᱞᱮᱠᱟ ᱧᱮᱞᱚᱜ ᱠᱟᱱᱟ᱾ ᱟᱨ ᱱᱚᱰᱮ ᱠᱷᱚᱱ ᱜᱮ ᱦᱟᱛᱟᱣ ᱠᱟᱛᱮ ᱠᱚ ᱟᱹᱠᱷᱨᱤᱧᱟ᱾ ᱟᱹᱰᱤ ᱜᱟᱱ ᱯᱟᱹᱭᱠᱟᱹᱨ ᱢᱮᱱᱟᱜ ᱠᱚᱣᱟ, ᱱᱚᱰᱮ ᱠᱚ ᱦᱟᱛᱟᱣᱟ, ᱠᱷᱩᱫ ᱱᱚᱰᱮ ᱠᱚ ᱟᱹᱠᱷᱨᱤᱧᱟ, ᱟᱠᱚᱣᱟᱜ ᱵᱮᱵᱽᱥᱟ ᱠᱚ ᱪᱟᱹᱞᱩᱜᱼᱟ᱾ ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱦᱟᱱᱟᱱᱛᱮᱧ ᱤᱫᱤᱭᱮᱫ ᱯᱮᱭᱟ, ᱦᱟᱱᱛᱮᱧ ᱫᱮᱠᱷᱟᱣ ᱟᱯᱮ ᱠᱟᱱᱟ᱾ ᱚᱱᱛᱮ ᱨᱮᱫᱚ ᱜᱟᱹᱰᱤ ᱠᱚᱛᱮ, ᱯᱤᱠᱟᱯ ᱠᱚᱛᱮ ᱠᱚ ᱟᱹᱜᱩᱭᱟ᱾ ᱱᱤᱛᱚᱜ ᱫᱚ ᱦᱟᱸᱜ ᱵᱟᱦᱟ ᱠᱚᱯᱷᱤ ᱟᱨ ᱯᱚᱴᱚᱢ ᱠᱚᱯᱷᱤ ᱠᱚ᱾ ᱱᱚᱣᱟ ᱠᱚᱨᱮ ᱵᱤᱞᱟᱹᱛᱤ ᱯᱩᱨᱟᱹ ᱟᱨᱟᱜ ᱜᱮ ᱧᱮᱞᱚᱜ ᱠᱟᱱᱟ᱾ ᱚᱱᱟ ᱪᱟᱞᱟᱱᱤ ᱣᱟᱞᱟ ᱢᱟᱞ ᱠᱟᱱᱟ, ᱚᱨᱤᱡᱤᱱᱟᱞ ᱫᱮᱥᱤ ᱣᱟᱞᱟ ᱫᱚ ᱵᱟᱝ ᱠᱟᱱᱟ᱾ ᱟᱨ ᱫᱮᱥᱤ ᱡᱟᱦᱟᱸᱭ ᱡᱚᱢ ᱥᱟᱱᱟᱭᱮᱫ ᱯᱮ ᱠᱷᱟᱱ ᱫᱚ ᱦᱤᱡᱩᱜ ᱯᱮ, ᱤᱧ ᱴᱷᱮᱱ ᱦᱟᱛᱟᱣ ᱯᱮ, ᱯᱩᱨᱟᱹ ᱫᱮᱥᱤ ᱪᱟᱥ ᱣᱟᱞᱟ᱾ ᱟᱫᱚ ᱨᱟᱱ ᱫᱚ ᱫᱮᱠᱷᱟᱣ ᱟᱯᱮ ᱠᱟᱹᱱᱟᱹᱧ᱾ ᱱᱚᱛᱮ ᱜᱟᱹᱰᱤ ᱛᱮᱦᱚᱸ ᱠᱚ ᱟᱹᱜᱩ ᱟᱠᱟᱫᱼᱟ, ᱚᱸᱰᱮ ᱜᱮᱵᱚᱱ ᱪᱟᱞᱟᱜᱼᱟ, ᱧᱮᱞᱟᱵᱚᱱ᱾ ᱫᱟᱢ ᱫᱚ ᱜᱚᱴᱟ ᱜᱮ ᱥᱚᱢᱟᱱᱟ, ᱜᱚᱴᱟ ᱜᱮ 10 ᱴᱟᱠᱟ ᱯᱤᱥ ᱠᱚ ᱟᱹᱠᱷᱨᱤᱧᱟ ᱵᱟᱦᱟ ᱠᱚᱯᱷᱤ ᱫᱚ᱾ ᱟᱫᱚ ᱪᱟᱞᱟᱣ ᱞᱮᱱ ᱜᱮᱵᱚᱱ᱾ ᱠᱮᱢᱮᱨᱟᱴᱟᱜ ᱦᱤᱞᱟᱹᱜ ᱠᱟᱱᱟ, ᱚᱱᱠᱟ ᱪᱮᱦᱨᱟ ᱧᱚᱜ ᱵᱟᱹᱧ ᱠᱮᱢᱮᱨᱟ ᱠᱟᱱᱟ, ᱚᱱᱟ ᱠᱷᱟᱹᱛᱤᱨ ᱛᱮ ᱤᱠᱟᱹᱧ ᱠᱷᱚᱡᱚᱜ ᱠᱟᱱᱟ᱾ ᱩᱥᱠᱮ ᱵᱟᱫ ᱱᱚᱜᱼᱚ ᱱᱚᱰᱮ ᱱᱚᱜᱼᱚᱭ ᱜᱟᱹᱰᱤ ᱛᱮᱠᱚ ᱟᱹᱜᱩ ᱠᱟᱜᱼᱟ, ᱱᱚᱰᱮ ᱫᱚ ᱜᱟᱹᱰᱤ ᱛᱮᱠᱚ ᱟᱹᱜᱩ ᱠᱟᱜᱼᱟ᱾ ᱟᱨ ᱫᱟᱢ ᱫᱚ ᱦᱟᱸᱜ ᱤᱱᱠᱟᱹ ᱜᱮ, 10 ᱴᱟᱠᱟ ᱯᱤᱥ ᱜᱮ ᱦᱟᱸᱜ ᱠᱚ ᱟᱹᱠᱷᱨᱤᱧᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱠᱚᱨᱮ ᱵᱚᱥᱛᱟ ᱠᱚᱨᱮ ᱱᱚᱜᱼᱚᱭ ᱱᱚᱰᱮ ᱡᱟᱥᱴ ᱱᱤᱛᱚᱜ ᱫᱷᱟᱨᱟ ᱜᱮ ᱦᱮᱡ ᱟᱠᱟᱱᱟ ᱱᱚᱜᱼᱚᱭ ᱯᱤᱠᱟᱯ ᱛᱮ᱾ ᱢᱤᱫ ᱜᱟᱹᱰᱤ ᱮᱠᱫᱚᱢ ᱠᱚ ᱟᱹᱜᱩ ᱠᱟᱜᱼᱟ᱾ ᱴᱮᱝ ᱴᱮᱬᱮ, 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 ᱴᱮᱬᱮ᱾ ᱟᱨ ᱱᱚᱜᱼᱚ ᱱᱟ ᱡᱟᱦᱟᱸ ᱯᱩᱲᱤᱭᱟᱹ ᱞᱮᱠᱟ ᱯᱮ ᱧᱮᱞᱮᱜᱼᱟ, ᱱᱚᱰᱮ ᱫᱚ ᱰᱟᱹᱝᱨᱤ ᱠᱚ ᱦᱟᱴ ᱠᱚ ᱛᱟᱦᱮᱱ᱾ ᱚᱵᱚᱥᱥᱚ ᱱᱤᱛᱚᱜ ᱫᱚ ᱦᱟᱸᱜ ᱠᱚ ᱵᱚᱱᱫᱚ ᱟᱠᱟᱫ ᱠᱚᱣᱟ, ᱱᱤᱛᱚᱜ ᱫᱚ ᱰᱟᱹᱝᱨᱤ ᱠᱚᱫᱚ ᱵᱟᱠᱚ ᱦᱟᱴᱮᱫ ᱠᱚᱣᱟ᱾ ᱟᱨ ᱱᱚᱜᱼᱚ ᱱᱟ ᱠᱚᱨᱮ ᱱᱚᱜᱼᱚᱭ ᱦᱟᱹᱠᱩ ᱫᱚᱠᱟᱱ ᱠᱚ, ᱟᱨ ᱚᱱᱟ ᱠᱚᱨᱮ ᱱᱚᱛᱮ ᱢᱮᱨᱚᱢ ᱦᱚᱸ ᱵᱟᱠᱚ ᱟᱹᱜᱩ ᱟᱠᱟᱫ ᱠᱚᱣᱟ ᱩᱱᱟᱹᱜ ᱡᱟᱹᱥᱛᱤ ᱫᱚ᱾ ᱟᱨ ᱡᱟᱦᱟᱸᱭ ᱠᱚ ᱡᱟᱞᱟᱢ ᱠᱚᱯᱮ ᱫᱚᱨᱠᱟᱨ, ᱦᱟᱹᱠᱩ ᱜᱚᱡ ᱥᱟᱱᱟᱭᱮᱫ ᱯᱮ ᱠᱷᱟᱱ ᱫᱚ ᱱᱚᱜᱼᱚ ᱱᱚᱰᱮ ᱯᱩᱨᱟᱹ ᱡᱟᱞᱟᱢ, ᱚᱠᱟ ᱞᱮᱠᱟᱱ ᱡᱟᱞᱟᱢ ᱯᱮ ᱠᱷᱚᱡᱚᱜᱼᱟ ᱚᱱᱠᱟᱱᱟᱜ ᱜᱮᱯᱮ ᱧᱟᱢᱟ᱾ ᱛᱚ ᱴᱷᱤᱠ ᱜᱮᱭᱟ, ᱱᱚᱛᱮ ᱵᱚᱱ ᱪᱟᱞᱟᱣ ᱞᱮᱱᱜᱮ ᱱᱤᱛᱚᱜ ᱫᱚ᱾ ᱯᱩᱨᱟᱹ ᱡᱟᱞᱟᱢ ᱠᱚᱫᱚ ᱠᱟᱱᱟ ᱠᱚ᱾ ᱨᱤᱠᱥᱟᱹ ᱵᱟᱞᱟ ᱟᱹᱜᱩ ᱠᱮᱫ ᱜᱮᱭᱟ᱾ ᱱᱚᱣᱟ ᱠᱚᱨᱮ ᱜᱚᱴᱟ ᱫᱚᱠᱟᱱ ᱜᱮ᱾ ᱱᱤᱛᱚᱜ ᱫᱚ ᱚᱵᱚᱥᱥᱚ ᱩᱱᱟᱹᱜ ᱦᱚᱲ ᱵᱟᱹᱪᱩᱜ ᱠᱚᱣᱟ, ᱡᱚᱠᱷᱚᱱᱟᱜ ᱦᱚᱲ ᱠᱚ ᱦᱤᱡᱩᱜᱼᱟ ᱟᱹᱰᱤ ᱟᱸᱴ ᱵᱷᱤᱲᱚᱜᱼᱟ, ᱮᱠᱫᱚᱢ ᱵᱷᱤᱲᱚᱜᱼᱟ᱾ ᱟᱨ ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ ᱫᱟᱹᱛᱟᱹᱱᱤ ᱠᱚ, ᱥᱟᱠᱟᱢ ᱠᱚ, ᱟᱹᱰᱤ ᱨᱚᱠᱚᱢ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱥᱟᱨᱵᱷᱤᱥ ᱠᱟᱱᱟ ᱡᱚᱜᱚᱱᱱᱟᱛᱷ ᱢᱚᱱᱫᱤᱨ ᱨᱮᱱᱟᱜ᱾ ᱟᱨ ᱡᱩᱫᱤ ᱠᱚ ᱵᱚᱞᱚ ᱦᱚᱪᱚᱣᱟᱜᱼᱟ ᱥᱮ ᱵᱟᱝ, ᱟᱨ ᱵᱟᱵᱚ ᱵᱚᱞᱚᱱᱟ ᱪᱮᱫᱟᱜ? ᱥᱮ ᱵᱟᱦᱨᱮ ᱠᱷᱚᱱᱤᱧ ᱫᱮᱠᱷᱟᱣ ᱟᱯᱮ ᱠᱟᱱᱟ ᱱᱚᱛᱮ ᱠᱷᱚᱱᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱢᱤᱫᱴᱟᱝ ᱢᱚᱱᱫᱤᱨ ᱢᱮᱱᱟᱜᱼᱟ, ᱱᱚᱛᱮ ᱨᱮ ᱢᱤᱫᱴᱟᱝ, ᱟᱨ ᱦᱟᱱᱮ ᱦᱟᱱᱟ ᱥᱚᱡᱷᱮ ᱧᱮᱞᱚᱜ ᱠᱟᱱᱟ, ᱱᱚᱛᱮ ᱨᱮ ᱢᱤᱫᱴᱟᱝ᱾ ᱚᱸᱰᱮ ᱠᱚ ᱵᱚᱸᱜᱟᱭᱟ᱾ ᱱᱚᱰᱮ ᱫᱚ ᱡᱚᱠᱷᱚᱱ ᱨᱚᱛᱷ ᱵᱚᱸᱜᱟ ᱦᱩᱭᱩᱜᱼᱟ, ᱩᱱ ᱡᱚᱦᱚᱜ ᱦᱩᱭᱩᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱠᱚ ᱞᱟᱹᱭᱟ ᱵᱚᱸᱜᱟ ᱢᱮᱱᱟᱭᱟ ᱢᱤᱫᱴᱟᱝ᱾ ᱚᱱᱮ ᱡᱩᱢ ᱠᱟᱛᱮᱧ ᱫᱮᱠᱷᱟᱣ ᱟᱯᱮ ᱠᱟᱱᱟ, ᱚᱱᱟ ᱫᱟᱜ ᱛᱟᱞᱟᱨᱮ ᱡᱟᱦᱟᱸ ᱢᱚᱱᱫᱤᱨ ᱧᱮᱞᱚᱜ ᱠᱟᱱᱟ ᱥᱮ, ᱚᱸᱰᱮ ᱵᱚᱸᱜᱟ ᱢᱮᱱᱟᱭᱟ ᱟᱨ ᱨᱩᱢ ᱠᱟᱛᱮ ᱠᱚ ᱪᱟᱞᱟᱜᱼᱟ ᱚᱸᱰᱮ᱾ ᱚᱠᱚᱭ ᱧᱮᱞ ᱟᱠᱟᱫ ᱠᱚᱣᱟ, ᱠᱷᱟᱹᱞᱤ ᱞᱟᱹᱭ ᱜᱤᱧ ᱟᱸᱡᱚᱢ ᱟᱠᱟᱫ ᱠᱚᱣᱟ᱾ ᱟᱨ ᱱᱚᱣᱟ ᱡᱟᱭᱜᱟ ᱨᱮᱠᱚ ᱟᱹᱜᱩ ᱠᱚᱣᱟ, ᱡᱚᱠᱷᱚᱱ ᱦᱟᱸᱜ ᱨᱚᱛᱷ ᱦᱩᱭᱩᱜᱼᱟ, ᱱᱚᱰᱮ ᱠᱚ ᱦᱟᱸᱰᱮ ᱠᱷᱚᱱ ᱦᱟᱱᱟ ᱢᱚᱱᱫᱤᱨ ᱠᱷᱚᱱ ᱱᱚᱣᱟ ᱢᱚᱱᱫᱤᱨ ᱠᱚ ᱟᱹᱜᱩ ᱠᱚᱣᱟ᱾ ᱰᱤᱯᱷᱟᱨᱮᱱᱥ ᱦᱩᱭᱩᱜᱼᱟ ᱟᱫᱷᱟ ᱠᱤᱞᱳᱢᱤᱴᱟᱨ᱾ ᱟᱨ ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚ ᱩᱴᱷᱟᱹᱣ ᱞᱮᱱ ᱜᱮᱵᱚᱱ ᱚᱲᱟᱜ ᱥᱮᱱ᱾ ᱟᱨ ᱜᱟᱹᱰᱤ ᱦᱚᱸ ᱱᱚᱜᱼᱚ ᱱᱚᱰᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱟᱵᱚᱣᱟᱜ ᱦᱟᱲᱟᱢ ᱜᱟᱹᱰᱤ ᱱᱚᱣᱟ᱾ ᱪᱚ, ᱱᱤᱛᱚᱜ ᱵᱚᱱ ᱩᱴᱷᱟᱹᱣ ᱞᱮᱱᱜᱮ᱾ ᱟᱨ ᱡᱟᱥᱴ ᱱᱤᱛᱚᱜ ᱜᱮ ᱱᱚᱜᱼᱚᱭ ᱥᱟᱨᱚᱥᱠᱳᱱᱟ ᱦᱟᱴ ᱠᱷᱚᱱ ᱥᱮᱴᱮᱨ ᱦᱩᱭ ᱠᱟᱱᱟ᱾ ᱚᱵᱚᱥᱥᱚ ᱟᱹᱰᱤ ᱞᱚᱜᱚᱱ ᱥᱮᱴᱮᱨ ᱦᱩᱭᱱᱟ, 12 ᱵᱟᱡᱮ ᱦᱩᱭᱩᱜ ᱠᱟᱱᱟ ᱴᱟᱭᱤᱢ ᱯᱟᱞᱮ, 12:30 ᱵᱟᱡᱮ ᱜᱟᱱ ᱦᱩᱭᱩᱜ ᱠᱟᱱᱟ᱾ ᱟᱨ ᱤᱥᱠᱮ ᱵᱟᱫ ᱱᱚᱜᱼᱚᱭ ᱜᱟᱹᱰᱤ ᱯᱮ ᱧᱮᱞ ᱫᱟᱲᱮᱭᱟᱜ ᱠᱟᱱᱟ, ᱛᱤᱸᱜᱩᱭᱮᱱᱟ ᱵᱟᱦᱨᱮ ᱨᱮᱜᱮ᱾ ᱟᱨ ᱦᱮᱞᱢᱮᱴ ᱦᱚᱨᱚᱜ ᱛᱮ ᱵᱚᱦᱚᱜ ᱠᱚ ᱠᱷᱟᱨᱟᱯ ᱪᱟᱵᱟ ᱠᱟᱱᱟ᱾ ᱱᱮᱛᱟᱨ ᱫᱤᱱ ᱫᱚ ᱦᱮᱞᱢᱮᱴ ᱦᱚᱨᱚᱜ ᱩᱪᱤᱛ ᱠᱟᱱ ᱜᱮᱭᱟ, ᱪᱮᱫᱟᱜ ᱥᱮ ᱨᱮᱭᱟᱲ ᱦᱚᱸ ᱵᱩᱡᱷᱟᱹᱜᱼᱟ, ᱚᱱᱟᱛᱮ ᱥᱟᱶᱛᱮ ᱨᱳᱰ ᱨᱮᱱᱟᱜ ᱟᱹᱰᱤ ᱠᱷᱟᱨᱟᱯ ᱯᱚᱨᱤᱥᱛᱷᱤᱛᱤ ᱢᱮᱱᱟᱜᱼᱟ᱾ ᱛᱚ ᱴᱷᱤᱠ ᱜᱮᱭᱟ, ᱱᱤᱛᱚᱜ ᱚᱲᱟᱜ ᱥᱮᱱ ᱵᱚᱞᱚ ᱞᱮᱱ ᱜᱮᱵᱚᱱ, ᱧᱮᱞ ᱞᱮᱜᱮ ᱯᱟᱴ ᱯᱟᱴ ᱪᱮᱫ ᱠᱚ ᱪᱮᱠᱟᱜ ᱠᱟᱱᱟ᱾ ᱟᱨ ᱯᱷᱟᱭᱱᱟᱞᱤ ᱨᱟᱴᱯᱟᱴ ᱥᱮᱴᱮᱨ ᱩᱛᱟᱹᱨ ᱮᱱᱟ ᱵᱚᱱ᱾ ᱱᱚᱛᱮ ᱨᱮ ᱟᱹᱰᱤ ᱡᱳᱨ ᱥᱳᱨ ᱠᱚ ᱠᱟᱹᱢᱤ ᱠᱚ ᱪᱟᱹᱞᱩ ᱟᱠᱟᱱᱟ᱾ ᱪᱮᱫ ᱮᱢ ᱪᱤᱠᱟᱹᱭᱟ? ᱦᱩᱲᱩ ᱥᱚᱞᱚᱝ ᱮᱫᱟ ᱠᱚ, ᱦᱮᱲᱦᱮᱫ ᱦᱩᱭᱩᱜ ᱞᱟᱹᱜᱤᱫ ᱰᱮᱠᱪᱤ ᱨᱮ᱾ ᱤᱥᱠᱮ ᱵᱟᱫ ᱟᱨ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱢᱮᱱᱟᱜ ᱞᱤᱧᱟ, ᱥᱮᱴᱮᱨ ᱟᱠᱟᱱᱟᱞᱤᱧ ᱰᱤᱞᱟᱨ ᱨᱮ, ᱟᱞᱮᱭᱟᱜ ᱰᱤᱞᱟᱨ ᱡᱟᱦᱟᱸ ᱨᱮ ᱪᱟᱣᱞᱮ ᱞᱮ ᱧᱟᱢᱟ, ᱦᱮᱸ ᱥᱮ᱾ ᱛᱚ ᱦᱮᱡ ᱠᱟᱛᱮᱱ 2 ᱜᱷᱚᱱᱴᱟ ᱜᱟᱱ ᱦᱩᱭᱱᱟ, 2 ᱜᱷᱚᱱᱴᱟ ᱠᱷᱚᱱ ᱡᱟᱹᱥᱛᱤᱜᱼᱟ, ᱮᱱᱛᱮ ᱨᱮᱦᱚᱸ ᱱᱤᱛᱚᱜ ᱦᱟᱹᱵᱤᱡ ᱛᱮᱦᱚᱸ ᱚᱱᱞᱟᱭᱤᱱ ᱟᱹᱣᱨᱤ ᱪᱟᱹᱞᱩᱜᱼᱟ, ᱪᱮᱫᱟᱜ ᱥᱮ ᱚᱸᱰᱮ ᱵᱷᱤᱲ ᱛᱟᱦᱮᱸ ᱠᱟᱱ ᱜᱮᱭᱟ ᱟᱨ ᱵᱟᱭ ᱜᱟᱱᱚᱜ ᱠᱟᱱᱟ ᱟᱹᱰᱤ ᱦᱚᱲᱟᱜ᱾ ᱛᱚ ᱧᱮᱞᱮᱫ ᱟᱹᱧ ᱛᱤᱨᱮ ᱥᱤᱨᱤᱭᱟᱞ ᱥᱮᱴᱮᱨᱚᱜ ᱠᱟᱱᱟ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱚᱠᱟ ᱞᱮᱠᱟ ᱠᱚ ᱚᱸᱰᱮ ᱦᱟᱸᱜ ᱠᱚ ᱳᱡᱚᱱ ᱠᱟᱛᱮᱫ ᱠᱚ ᱮᱢᱚᱜ ᱠᱟᱱᱟ᱾ ᱪᱟᱣᱞᱮ ᱫᱚ ᱵᱟᱠᱚ ᱮᱢᱚᱜ ᱠᱟᱱ ᱛᱟᱦᱮᱱᱟ, ᱠᱷᱟᱹᱞᱤ ᱚᱱᱞᱟᱭᱤᱱ ᱜᱮ ᱪᱟᱹᱞᱩ ᱟᱠᱟᱱᱟ᱾ ᱛᱚ ᱴᱷᱤᱠ ᱜᱮᱭᱟ᱾ राशन की मात्रा डालें। ᱟᱨ ᱱᱤᱛᱚᱜ ᱜᱮ ᱡᱟᱥᱴ ᱱᱚᱜᱼᱚᱭ ᱦᱮᱡ ᱦᱩᱭᱱᱟ ᱚᱲᱟᱜ᱾ ᱟᱨ ᱚᱲᱟᱜ ᱦᱮᱡ ᱠᱟᱛᱮᱱ ᱞᱟᱦᱟᱛᱮ ᱫᱟᱠᱟ ᱢᱟᱲᱟᱝ ᱡᱚᱢ ᱦᱩᱭᱱᱟ, ᱪᱮᱫᱟᱜ ᱥᱮ ᱟᱹᱰᱤ ᱡᱳᱨ ᱨᱮᱸᱜᱮᱡ ᱠᱟᱱ ᱛᱟᱦᱮᱸᱫ, ᱢᱟᱱᱮ ᱨᱮᱸᱜᱮᱡ ᱛᱮ ᱢᱮᱫ ᱠᱚ ᱢᱚᱬᱮ ᱢᱚᱠᱟ ᱵᱚᱞᱚ ᱞᱮᱱᱟ᱾ ᱛᱚ ᱴᱷᱤᱠ ᱜᱮᱭᱟ, ᱠᱟᱹᱢᱤ ᱠᱚ ᱜᱟᱱᱮᱱ ᱜᱮᱭᱟ, ᱧᱮᱞ ᱠᱮᱫ ᱜᱮᱭᱟ ᱯᱮ ᱱᱚᱝᱠᱟ ᱟᱹᱰᱤ ᱢᱟᱱᱮ ᱣᱮᱴ ᱦᱩᱭ ᱠᱟᱛᱮᱱ, ᱟᱹᱰᱤ 2-3 ᱜᱷᱚᱱᱴᱟ ᱛᱟᱦᱮᱸ ᱠᱟᱛᱮᱱ ᱚᱸᱰᱮ ᱛᱟᱺᱜᱤ ᱛᱟᱲᱟᱜ ᱨᱮ ᱛᱟᱦᱮᱸ ᱠᱟᱱᱟ, ᱛᱚᱵᱮ ᱱᱟᱝ ᱠᱟᱹᱢᱤ ᱜᱟᱱ ᱮᱱᱟ᱾ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱟ᱾ ᱛᱚ ᱪᱮᱫᱟᱜ ᱥᱮ ᱟᱹᱰᱤᱜᱟᱱ ᱡᱟᱹᱥᱛᱤ ᱞᱚᱝᱚᱜ ᱠᱟᱱᱟ ᱯᱟᱞᱮ, ᱱᱚᱣᱟ ᱦᱟᱴ ᱠᱚᱯᱮ ᱧᱮᱞ ᱠᱮᱫ ᱛᱟᱵᱚᱱᱟ, ᱥᱟᱨᱚᱥᱠᱳᱱᱟ ᱦᱟᱴ ᱠᱚ᱾ ᱛᱚ ᱛᱮᱦᱮᱧᱟᱜ ᱵᱷᱤᱰᱤᱭᱳ ᱡᱩᱫᱤ ᱵᱮᱥ ᱯᱮ ᱵᱩᱡᱷᱟᱹᱣ ᱠᱮᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱱᱟᱣᱟ ᱜᱮ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱛᱮᱦᱮᱧ ᱫᱚ ᱤᱱᱠᱟᱹ ᱜᱮ, ᱥᱟᱱᱟᱢ ᱠᱚ ᱢᱩᱪᱟᱹᱫ᱾